ᱥᱟᱱᱤᱠ ᱢᱟᱨᱰᱤ, ᱥᱟᱱᱤᱠ ᱢᱟᱨᱰᱤ, ᱢᱟᱭᱤᱠ ᱠᱷᱩᱞᱟᱹᱣ ᱢᱮ ᱛᱟᱵᱚ, ᱟᱢᱟᱜ ᱯᱚᱨᱤᱪᱚᱭ ᱮᱢ ᱢᱮ ᱟᱨ ᱟᱢᱟᱜ ᱠᱟᱛᱷᱟ ᱟᱵᱚ ᱛᱟᱞᱟᱨᱮᱢ ᱫᱚᱦᱚ ᱫᱟᱲᱮᱭᱟᱜᱼᱟ᱾ ᱡᱚᱦᱟᱨ ᱜᱮ ᱜᱚᱢᱠᱮ᱾ ᱡᱚᱦᱟᱨ᱾ ᱱᱚᱣᱟ ᱫᱚ ᱵᱷᱟᱹᱜᱽᱱᱟᱹᱧᱟᱜ ᱯᱷᱳᱱ ᱠᱟᱱᱟ᱾ ᱟᱹᱞᱤᱧᱟᱜ ᱧᱩᱛᱩᱢ ᱫᱚ ᱨᱚᱧᱡᱤᱛ ᱢᱩᱨᱢᱩ, ᱡᱟᱢᱟᱞᱯᱩᱨ ᱟᱛᱳ, ᱵᱞᱚᱠ, ᱢᱟᱞᱫᱟ ᱡᱮᱞᱟ, ᱳᱭᱮᱥᱴ ᱵᱮᱝᱜᱚᱞ᱾ ᱟᱹᱞᱤᱧᱟᱜ ᱱᱚᱣᱟ ᱠᱩᱠᱞᱤ ᱫᱚ ᱱᱚᱝᱠᱟᱱᱟᱜ ᱠᱟᱱᱟ ᱡᱮ ᱟᱛᱳ ᱴᱚᱞᱟ ᱠᱚᱨᱮ ᱱᱚᱜᱼᱚᱭ ᱡᱟᱦᱟᱸ ᱟᱵᱮᱱᱟᱜ ᱡᱩᱢ ᱢᱤᱴᱤᱝ ᱥᱮᱞᱮᱫ ᱠᱟᱛᱮ ᱡᱟᱦᱟᱸ ᱞᱮ ᱥᱤᱠᱷᱱᱟᱹᱛ ᱞᱮ ᱧᱟᱢᱮᱫ ᱠᱟᱱᱟ, ᱟᱛᱳ ᱴᱚᱞᱟ ᱞᱮ ᱫᱟᱬᱟᱭᱮᱫᱟ, ᱟᱛᱳ ᱴᱚᱞᱟ ᱨᱮ ᱱᱚᱜᱼᱚ ᱱᱚᱣᱟᱴᱟᱜ ᱡᱤᱱᱤᱥ ᱞᱮ ᱧᱮᱞᱮᱫ ᱠᱟᱱᱟ, ᱥᱟᱱᱟᱢ ᱥᱚᱝᱜᱚᱴᱷᱚᱱ ᱨᱮᱱ ᱜᱮ ᱟᱛᱳ ᱴᱚᱞᱟ ᱨᱮ ᱢᱮᱱᱟᱜ ᱠᱚᱣᱟ᱾ ᱟᱥᱮᱠᱟ ᱦᱩᱭᱩᱜ, ᱢᱟᱹᱡᱷᱤ ᱢᱚᱦᱚᱞ ᱦᱩᱭᱩᱜ, ᱢᱟᱹᱡᱷᱤ ᱢᱟᱰᱣᱟ ᱦᱩᱭᱩᱜ, ᱥᱟᱶᱛᱟ ᱦᱩᱭᱩᱜ, ᱟᱨ ᱟᱭᱢᱟ ᱨᱚᱠᱚᱢ ᱥᱚᱝᱜᱚᱴᱷᱚᱱ ᱦᱚᱲ ᱞᱮ ᱧᱟᱯᱟᱢᱚᱜ ᱠᱟᱱᱟ ᱩᱱᱠᱩ ᱥᱟᱶᱛᱮ᱾ ᱢᱮᱱᱠᱷᱟᱱ ᱢᱟᱹᱡᱷᱤ ᱵᱮᱵᱚᱥᱛᱷᱟ ᱨᱮ ᱱᱚᱣᱟ ᱞᱮ ᱧᱮᱞ ᱛᱤᱭᱳᱜ ᱠᱮᱜᱼᱟ, ᱢᱟᱹᱡᱷᱤ ᱛᱷᱟᱱ ᱟᱲᱮ ᱨᱮ ᱥᱤᱵ ᱛᱷᱟᱱ, ᱡᱟᱦᱮᱨ ᱛᱷᱟᱱ ᱟᱲᱮ ᱨᱮ ᱠᱟᱹᱞᱤ ᱛᱷᱟᱱ᱾ ᱛᱚ ᱱᱚᱜᱼᱚ ᱱᱚᱣᱟ ᱧᱮᱞ ᱠᱟᱛᱮ ᱟᱹᱰᱤ ᱦᱤᱸᱫᱤᱡ ᱞᱮ ᱵᱩᱡᱷᱟᱹᱣ ᱠᱮᱫᱟ᱾ ᱛᱚ ᱱᱚᱜᱼᱚ ᱱᱚᱣᱟ ᱡᱤᱱᱤᱥ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸ ᱠᱟᱹᱢᱤᱭᱟᱹ ᱠᱚ ᱢᱮᱱᱟᱜ ᱠᱚᱣᱟ, ᱚᱱᱟ ᱟᱛᱳ ᱠᱚᱨᱮ ᱦᱚᱸ ᱱᱚᱣᱟ ᱠᱚ ᱛᱷᱟᱱ ᱵᱟᱛᱷᱟᱱ ᱢᱮᱱᱟᱜ ᱜᱮᱭᱟ᱾ ᱢᱮᱱᱠᱷᱟᱱ ᱡᱟᱦᱟᱸ ᱫᱚ ᱟᱵᱚ ᱵᱚᱱ ᱢᱮᱱ ᱦᱚᱪᱚᱭᱮᱫ ᱠᱟᱱᱟ, ᱚᱞ ᱤᱱᱰᱤᱭᱟ ᱥᱟᱨᱱᱟ ᱫᱷᱚᱨᱚᱢ ᱢᱟᱰᱣᱟ ᱯᱟᱦᱴᱟ ᱥᱮᱫ ᱠᱷᱚᱡ, ᱡᱮ ᱱᱚᱣᱟ ᱠᱚᱫᱚ ᱟᱵᱚᱣᱟᱜ ᱵᱤᱨᱳᱫᱷ ᱡᱤᱱᱤᱥ ᱠᱟᱱᱟ, ᱟᱵᱚᱣᱟᱜ ᱢᱟᱹᱡᱷᱤ ᱥᱤᱥᱴᱮᱢ ᱵᱮᱵᱚᱥᱛᱷᱟ ᱨᱮ ᱵᱟᱝ ᱡᱟᱹᱨᱩᱲ ᱠᱟᱱᱟ, ᱢᱟᱱᱮ ᱱᱚᱣᱟ ᱠᱚᱫᱚ ᱟᱵᱚ ᱵᱚᱱ ᱵᱤᱨᱳᱫᱷᱮᱫ ᱠᱟᱱᱟ᱾ ᱛᱚᱵᱮ ᱚᱸᱰᱮ ᱠᱚ ᱟᱵᱚᱨᱮᱱ ᱦᱚᱲ ᱦᱚᱸ, ᱟᱹᱫᱤᱵᱟᱹᱥᱤ ᱥᱮᱸᱜᱮᱞ ᱠᱚ ᱡᱟᱦᱟᱸᱭ ᱞᱤᱰᱟᱨ ᱠᱚ ᱢᱮᱱᱟᱜ ᱠᱚ ᱥᱮ ᱠᱟᱹᱢᱤᱭᱟᱹ ᱠᱚ ᱢᱮᱱᱟᱜ ᱠᱚ, ᱚᱱᱟ ᱠᱚ ᱵᱟᱠᱚ ᱚᱪᱚᱜ ᱫᱟᱲᱮᱭᱟᱜ ᱠᱟᱱᱟ᱾ ᱮᱴᱟᱜ ᱠᱚᱢᱟ ᱵᱟᱠᱚ ᱵᱩᱡᱷᱟᱹᱣᱮᱫ ᱠᱟᱱ ᱜᱮᱭᱟ, ᱵᱮᱵᱚᱥᱛᱷᱟ ᱵᱟᱠᱚ ᱪᱮᱧᱡᱽ ᱟᱠᱟᱫ ᱛᱮ, ᱢᱮᱱᱫᱚ ᱢᱟᱨᱮ ᱩᱭᱦᱟᱹᱨ ᱜᱮ ᱢᱮᱱᱟᱜ ᱠᱚᱣᱟ ᱥᱟᱱᱟᱢ ᱥᱚᱝᱜᱚᱴᱷᱚᱱ᱾ ᱛᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱞᱤᱰᱟᱨ ᱛᱟᱦᱮᱸ ᱠᱟᱛᱮ ᱦᱚᱸ ᱡᱩᱫᱤ ᱚᱱᱟ ᱠᱚ ᱛᱷᱟᱱ ᱵᱟᱛᱷᱟᱱ ᱨᱮ ᱡᱩᱫᱤ ᱮᱴᱟᱜ ᱠᱚᱣᱟᱜ ᱛᱷᱟᱱ, ᱢᱟᱱᱮ ᱫᱤᱠᱩ ᱠᱚᱣᱟᱜ ᱛᱷᱟᱱ ᱵᱟᱛᱷᱟᱱ ᱛᱟᱦᱮᱱᱟ, ᱛᱚᱵᱮ ᱚᱱᱟ ᱢᱟᱨᱮ ᱩᱭᱦᱟᱹᱨ ᱨᱮᱜᱮ ᱱᱚᱣᱟ ᱥᱮᱴᱮᱞᱚᱜ ᱠᱟᱱᱟ᱾ ᱱᱚᱣᱟ ᱤᱫᱤ ᱠᱟᱛᱮ ᱟᱹᱞᱤᱧ ᱠᱩᱠᱞᱤ ᱵᱩᱡᱷᱟᱹᱣ ᱥᱟᱱᱟᱭᱮᱫ ᱞᱤᱧᱟ, ᱟᱵᱚ ᱡᱮ ᱱᱚᱣᱟ ᱠᱚᱵᱚᱱ ᱫᱚᱦᱚ ᱠᱟᱜᱼᱟ ᱥᱮ ᱟᱵᱚ ᱵᱚᱱ ᱪᱮᱧᱡᱟ ᱟᱨᱠᱤ? ᱟᱪᱪᱷᱟ᱾ ᱛᱚ, ᱨᱚᱧᱡᱤᱛ ᱢᱩᱨᱢᱩ, ᱡᱟᱢᱟᱞᱯᱩᱨ, ᱢᱟᱞᱫᱟ ᱡᱤᱞᱟᱹ, ᱱᱚᱣᱟ ᱨᱮᱫᱚ ᱤᱧ ᱱᱚᱝᱠᱟᱧ ᱢᱮᱱᱟ, ᱢᱩᱨᱛᱤ ᱚᱪᱚᱜ ᱢᱟᱲᱟᱝ ᱨᱮ ᱩᱱᱤᱭᱟᱜ ᱵᱚᱦᱚᱜ ᱴᱷᱤᱠ ᱦᱩᱭᱩᱜᱼᱟ ᱟᱛᱳ ᱨᱮᱱ ᱦᱚᱲ ᱠᱚᱣᱟᱜ᱾ ᱵᱚᱦᱚᱜ ᱵᱟᱢ ᱴᱷᱤᱠ ᱠᱟᱜᱼᱟ, ᱚᱸᱰᱮ ᱢᱟᱨᱮ ᱰᱟᱦᱟᱨ ᱟᱨ ᱢᱟᱨᱮ ᱩᱭᱦᱟᱹᱨ ᱜᱮ ᱜᱟᱵᱟᱣ ᱠᱚᱜᱼᱟ᱾ ᱤᱱᱟᱹ ᱠᱷᱟᱱ ᱢᱩᱨᱛᱤᱢ ᱚᱪᱚᱜᱮᱭᱟ, ᱟᱨᱦᱚᱸ ᱢᱤᱫᱴᱟᱝ ᱢᱩᱨᱛᱤ ᱟᱹᱜᱩᱭᱟᱭ᱾ ᱟᱫᱚ ᱱᱮᱭᱟᱜ ᱦᱩᱭᱩᱜᱼᱟ, ᱫᱟᱯᱟᱞ ᱦᱩᱭᱩᱜᱼᱟ᱾ ᱟᱫᱚ ᱤᱧ ᱫᱚ ᱱᱚᱝᱠᱟᱧ ᱢᱮᱱᱟ, ᱢᱟᱲᱟᱝ ᱠᱟᱹᱡ ᱠᱟᱹᱡ ᱛᱮ ᱟᱹᱛᱩ ᱨᱤᱱ ᱦᱚᱲ ᱢᱩᱨᱛᱤ ᱞᱟᱹᱜᱤᱫ ᱫᱚ ᱟᱞᱚᱯᱮ ᱱᱮᱭᱟᱜᱼᱟ, ᱢᱟᱲᱟᱝ ᱵᱚᱦᱚᱜ ᱴᱷᱤᱠ ᱞᱟᱹᱜᱤᱫ ᱜᱟᱞᱢᱟᱨᱟᱣ ᱯᱮ, ᱟᱹᱰᱤ ᱫᱷᱟᱣ ᱜᱟᱞᱢᱟᱨᱟᱣ ᱯᱮ, ᱞᱟᱜᱮ ᱞᱟᱜᱮ ᱜᱟᱞᱢᱟᱨᱟᱣ ᱯᱮ, ᱟᱨ ᱵᱩᱡᱷᱟᱹᱣ ᱠᱚᱯᱮ ᱦᱚᱲ ᱡᱮ ᱢᱟᱨᱮ ᱰᱟᱦᱟᱨ ᱢᱟᱱᱮ ᱫᱚ ᱪᱮᱫ? ᱢᱟᱨᱮ ᱰᱟᱦᱟᱨ ᱢᱟᱱᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱥᱟᱹ ᱥᱩᱭᱟᱹ, ᱦᱟᱺᱰᱤ ᱯᱟᱹᱨᱣᱟᱹ ᱪᱟᱠᱷᱱᱟ ᱛᱮ ᱵᱷᱳᱴ ᱠᱤᱨᱤᱧ ᱟᱹᱠᱷᱨᱤᱧ, ᱟᱨ ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱥᱤᱠᱛᱟ ᱠᱚᱵᱚ ᱪᱟᱵᱟᱭᱟ᱾ ᱟᱨ ᱟᱵᱚᱣᱟᱜ ᱛᱟᱞᱟᱨᱮ ᱢᱤᱫᱴᱟᱝ ᱥᱩᱞᱩᱠ ᱵᱚ ᱟᱹᱜᱩᱭᱟ, ᱡᱩᱢᱤᱫ ᱵᱚ ᱟᱹᱜᱩᱭᱟ᱾ ᱟᱫᱚ ᱢᱟᱨᱮ ᱰᱟᱦᱟᱨ ᱠᱟᱛᱷᱟ ᱵᱟᱠᱚ ᱵᱟᱰᱟᱭᱟ ᱟᱹᱰᱤ ᱜᱟᱱ ᱦᱚᱲ᱾ ᱤᱱᱟᱹᱠᱷᱟᱱ ᱱᱟᱣᱟ ᱰᱟᱦᱟᱨ ᱪᱮᱫ, ᱚᱱᱟ ᱞᱟᱹᱭ ᱥᱟᱢᱟᱝ ᱟᱠᱚᱣᱟ ᱯᱮ᱾ ᱱᱟᱣᱟ ᱰᱟᱦᱟᱨ ᱫᱚ ᱟᱵᱚ ᱡᱩᱢᱤᱫ ᱠᱟᱛᱮ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚᱵᱚ ᱵᱟᱧᱪᱟᱣᱟ᱾ ᱛᱚ ᱟᱵᱚᱣᱟᱜ ᱫᱷᱚᱨᱚᱢ, ᱚᱸᱰᱮ ᱠᱟᱛᱷᱟ ᱨᱟᱠᱟᱵᱟ᱾ ᱛᱚ ᱟᱵᱚᱣᱟᱜ ᱫᱷᱚᱨᱚᱢ ᱫᱚ ᱪᱮᱫ? ᱤᱱᱟᱹᱠᱷᱟᱱ ᱞᱟᱹᱭᱩᱜᱼᱟ, ᱟᱵᱚ ᱫᱚ ᱡᱟᱦᱮᱨ ᱛᱷᱟᱱ ᱨᱮ ᱵᱚᱸᱜᱟᱜ ᱦᱚᱲ ᱠᱟᱱᱟ ᱵᱚ᱾ ᱱᱮᱛᱟᱨ ᱫᱚ ᱥᱟᱸᱜᱮ ᱦᱚᱲ ᱚᱱᱟᱜᱮ ᱥᱟᱨᱱᱟ ᱫᱷᱚᱨᱚᱢ ᱵᱚ ᱧᱩᱛᱩᱢ ᱟᱠᱟᱫ᱾ ᱛᱚ ᱥᱟᱨᱱᱟ ᱫᱷᱚᱨᱚᱢ ᱨᱮᱫᱚ ᱠᱟᱹᱞᱤ ᱯᱩᱡᱟᱹ ᱟᱨ ᱥᱚᱨᱚᱥᱚᱛᱤ ᱯᱩᱡᱟᱹ ᱟᱨ ᱫᱩᱨᱜᱟ ᱯᱩᱡᱟᱹ, ᱥᱤᱵ ᱯᱩᱡᱟᱹ ᱠᱚᱫᱚ ᱵᱟᱹᱱᱩᱜᱼᱟ᱾ ᱟᱫᱚ ᱚᱱᱠᱟᱛᱮ ᱥᱮᱴᱮᱨᱚᱜ ᱦᱩᱭᱩᱜᱼᱟ᱾ ᱮᱠᱵᱮᱜ ᱢᱩᱨᱛᱤ ᱚᱪᱚᱜ ᱮᱢ ᱢᱮᱱᱟ, ᱤᱱᱟᱹᱠᱷᱟᱱ ᱱᱤᱛ ᱫᱚ ᱱᱟᱣᱟ ᱰᱟᱦᱟᱨ ᱦᱚᱲ, ᱟᱹᱫᱤᱵᱟᱹᱥᱤ ᱥᱮᱸᱜᱮᱞ ᱦᱚᱲ ᱫᱚᱵᱚ ᱠᱚᱢ ᱜᱮᱭᱟ᱾ ᱥᱟᱸᱜᱮ ᱦᱚᱲ ᱫᱚ ᱵᱩᱞᱩᱜ ᱠᱚᱜᱮ ᱟᱹᱛᱩ ᱫᱤᱥᱚᱢ ᱨᱮ ᱢᱮᱱᱟᱜ ᱠᱚᱣᱟ, ᱵᱟᱝ ᱵᱩᱡᱷᱟᱹᱜ ᱠᱚᱜᱮ ᱢᱮᱱᱟᱜ ᱠᱚᱣᱟ᱾ ᱟᱨ ᱟᱵᱚᱨᱮᱱ ᱢᱟᱹᱡᱷᱤ ᱯᱟᱨᱜᱟᱱᱟ ᱟᱹᱭᱩᱨᱤᱭᱟᱹ ᱦᱚᱸ ᱵᱟᱠᱚ ᱵᱟᱰᱟᱭᱟ᱾ ᱛᱚ ᱚᱱᱟ ᱢᱮᱱᱛᱮ ᱢᱩᱨᱛᱤ ᱟᱛᱚᱢ ᱢᱟᱲᱟᱝ ᱟᱹᱰᱤ ᱫᱷᱟᱣ ᱜᱟᱞᱢᱟᱨᱟᱣ ᱦᱩᱭᱩᱜ ᱫᱚᱨᱠᱟᱨ᱾ ᱟᱨ ᱵᱚᱦᱚᱜ ᱨᱮ ᱡᱟᱦᱟᱸ ᱢᱩᱨᱛᱤ ᱢᱮᱱᱟᱜᱼᱟ, ᱢᱟᱨᱮ ᱰᱟᱦᱟᱨ ᱟᱨ ᱢᱟᱨᱮ ᱩᱭᱦᱟᱹᱨ ᱨᱮᱭᱟᱜ, ᱚᱱᱟ ᱢᱟᱲᱟᱝ ᱯᱷᱩᱨᱪᱟᱹ ᱦᱩᱭᱩᱜᱼᱟ᱾ ᱟᱫᱚ ᱢᱟ ᱱᱟᱦᱟᱜ ᱱᱚᱣᱟ ᱦᱩᱭᱩᱜᱼᱟ᱾ ᱟᱨ ᱱᱤᱛ ᱢᱟᱞᱫᱟ ᱡᱤᱞᱟᱹ ᱨᱮᱜᱮ ᱛᱚ ᱩᱱᱟᱹᱜ ᱥᱚᱠᱛᱚ ᱠᱟᱹᱢᱤ ᱪᱟᱞᱟᱜ ᱠᱟᱱᱟ, ᱜᱟᱡᱚᱞ ᱵᱞᱚᱠ, ᱜᱟᱡᱚᱞ ᱥᱟᱵ ᱰᱤᱵᱤᱡᱚᱱ ᱨᱮ᱾ ᱛᱚ ᱱᱚᱣᱟ ᱦᱚᱸ ᱦᱩᱭᱩᱜᱼᱟ᱾ ᱟᱨ ᱞᱮᱠᱤᱱ ᱱᱚᱝᱠᱟᱱ ᱠᱚᱱᱰᱤᱥᱚᱱ ᱫᱚ ᱟᱞᱚᱯᱮ ᱜᱟᱞᱢᱟᱨᱟᱣᱟ ᱡᱮ ᱮᱴᱟᱜ ᱥᱚᱝᱜᱚᱴᱷᱚᱱ ᱢᱟ ᱢᱩᱨᱛᱤ ᱚᱪᱚᱜ ᱵᱟᱠᱚ ᱠᱟᱹᱢᱤ ᱠᱟᱱᱟ, ᱫᱮᱞᱟ ᱟᱵᱚ ᱚᱪᱚᱜ ᱵᱚ ᱥᱮᱱᱚᱜᱼᱟ᱾ ᱤᱱᱟᱹᱠᱷᱟᱱ ᱟᱯᱚᱥ ᱨᱮᱯᱮ ᱱᱮᱭᱟᱜᱼᱟ᱾ ᱟᱫᱚ ᱡᱟᱦᱟᱱ ᱠᱟᱹᱢᱤ ᱜᱮ ᱯᱟᱨᱢᱟᱱᱮᱱᱴ ᱥᱚᱞᱭᱩᱥᱚᱱ ᱫᱚ ᱵᱤᱪᱟᱹᱨ ᱛᱮᱜᱮ ᱦᱩᱭᱩᱜᱼᱟ᱾ ᱟᱫᱚ ᱚᱱᱟ ᱟᱹᱛᱩ ᱠᱚᱨᱮ ᱢᱟᱲᱟᱝ ᱥᱮᱸᱜᱮᱞ ᱚᱵᱷᱤᱭᱟᱱ ᱥᱮᱫ ᱠᱷᱚᱱ ᱥᱮᱱ ᱠᱟᱛᱮ ᱞᱟᱹᱭ ᱟᱠᱚ ᱯᱮ ᱡᱮ ᱟᱵᱚᱣᱟᱜ ᱫᱚ ᱡᱩᱢᱤᱫ ᱵᱟᱹᱱᱩᱜᱼᱟ, ᱵᱩᱡᱷᱟᱹᱣ ᱵᱟᱹᱱᱩᱜᱼᱟ, ᱚᱱᱟ ᱢᱮᱱᱛᱮ ᱫᱮᱞᱟ ᱵᱚᱱ ᱢᱟᱨᱮ ᱰᱟᱦᱟᱨ, ᱢᱟᱨᱮ ᱩᱭᱦᱟᱹᱨ ᱫᱚ ᱱᱤᱛ ᱫᱚᱵᱚ ᱪᱟᱵᱟᱭᱟ᱾ ᱱᱟᱣᱟ ᱰᱟᱦᱟᱨ, ᱱᱟᱣᱟ ᱩᱭᱦᱟᱹᱨ ᱟᱵᱚ ᱟᱯᱱᱟᱨ ᱠᱟᱛᱮ ᱢᱟᱲᱟᱝ ᱵᱚ ᱡᱩᱢᱤᱫᱚᱜᱼᱟ᱾ ᱟᱨ ᱱᱤᱛ ᱮᱴᱟᱜ ᱦᱚᱲᱟᱜ ᱵᱷᱟᱥᱟ, ᱮᱴᱟᱜ ᱦᱚᱲᱟᱜ ᱫᱷᱚᱨᱢᱚ, ᱮᱴᱟᱜ ᱦᱚᱲᱟᱜ ᱥᱚᱝᱥᱠᱨᱤᱛᱤ, ᱚᱱᱟ ᱠᱚᱵᱚ ᱟᱯᱱᱟᱨ ᱡᱚᱝ ᱠᱟᱱ ᱠᱷᱟᱱ ᱠᱟᱹᱡ ᱠᱟᱹᱡ ᱛᱮ ᱦᱚᱲ ᱢᱟᱵᱚ ᱟᱫ ᱪᱟᱵᱟᱜᱼᱟ᱾ ᱟᱫᱚ ᱨᱟᱢᱮᱥᱣᱚᱨ, ᱨᱚᱧᱡᱤᱛ ᱢᱩᱨᱢᱩ᱾ ᱢᱤᱫᱴᱮᱡ ᱠᱩᱠᱞᱤ᱾ ᱦᱚᱸ, ᱢᱟ᱾ ᱱᱚᱣᱟ ᱠᱩᱠᱞᱤ ᱞᱤᱧ ᱫᱚᱦᱚᱭ ᱞᱤᱧ ᱢᱮᱱᱮᱫ ᱛᱟᱦᱮᱸᱜᱼᱟ ᱡᱮ ᱱᱚᱜᱼᱚᱭ ᱡᱮ 21 ᱥᱟᱞ ᱨᱮ ᱟᱵᱚᱣᱟᱜ ᱡᱚᱱᱚᱜᱚᱬᱚᱱᱟ ᱦᱩᱭᱩᱜᱼᱟ, ᱚᱱᱟ ᱥᱟᱶᱛᱮ ᱫᱷᱚᱨᱚᱢ ᱨᱮᱭᱟᱜ ᱯᱟᱦᱪᱟᱱ ᱚᱞ ᱦᱩᱭᱩᱜ ᱠᱟᱱᱟ, ᱛᱚ ᱚᱱᱟ ᱟᱞᱮ ᱱᱚᱛᱮ ᱠᱷᱚᱱ ᱞᱮ ᱢᱮᱱ ᱦᱚᱪᱚᱭᱮᱫ ᱠᱟᱱᱟ, ᱟᱞᱮ ᱵᱟᱹᱣᱯᱩᱨ ᱚᱧᱪᱚᱞ ᱯᱟᱦᱴᱟ ᱥᱮᱫ ᱠᱷᱚᱱ, ᱡᱮ ᱟᱞᱮ ᱵᱟᱹᱣᱯᱩᱨ ᱚᱧᱪᱚᱞ ᱨᱮ ᱡᱟᱦᱟᱸ ᱛᱤᱱᱟᱹᱜ ᱥᱟᱱᱛᱟᱲ ᱟᱹᱫᱤᱵᱟᱹᱥᱤ ᱴᱚᱞᱟ ᱢᱮᱱᱟᱜᱼᱟ, ᱚᱸᱰᱮ ᱱᱚᱣᱟ ᱥᱚᱵᱫᱚ ᱚᱞ ᱦᱚᱪᱚ ᱢᱮ ᱫᱮᱣᱟᱞ ᱞᱤᱠᱷᱚᱱ ᱞᱮᱠᱟᱛᱮ, ᱡᱮ ᱟᱹᱫᱤᱵᱟᱹᱥᱤᱨᱟ ᱦᱤᱱᱫᱩ ᱱᱚᱭ, ᱟᱹᱫᱤᱵᱟᱹᱥᱤ ᱦᱤᱱᱫᱩ ᱱᱚᱭ, ᱚᱱᱟ ᱥᱚᱵᱫᱚ ᱞᱮ ᱚᱞ ᱦᱚᱪᱚ ᱞᱮ ᱢᱮᱱᱫᱟ᱾ ᱟᱫᱚ ᱚᱸᱰᱮ ᱢᱟᱱᱮ ᱟᱹᱫᱤᱵᱟᱹᱥᱤᱨᱟ ᱥᱟᱨᱱᱟ ᱫᱷᱚᱨᱢᱮᱨ ᱵᱤᱥᱥᱟᱥᱤ, ᱚᱱᱟ ᱥᱚᱵᱫᱚ ᱞᱮ ᱚᱞ ᱫᱟᱲᱮᱭᱟᱜᱼᱟ ᱥᱮ ᱵᱟᱝ? ᱦᱮᱸ, ᱚᱱᱟ ᱫᱚᱯᱮ ᱚᱞ ᱫᱟᱲᱮᱭᱟᱜᱼᱟ, ᱞᱮᱠᱤᱱ ᱱᱚᱰᱮ ᱦᱚᱸ ᱢᱤᱫᱴᱮᱱ ᱨᱮ ᱟᱨᱦᱚᱸ ᱠᱟᱛᱷᱟ ᱫᱚ ᱱᱚᱣᱟ ᱜᱮ, ᱟᱢᱨᱤᱱ ᱦᱚᱲ ᱫᱚ ᱵᱟᱠᱚ ᱵᱩᱡᱷᱟᱹᱣᱟ ᱠᱟᱛ ᱨᱮᱢ ᱚᱞ ᱠᱟᱜᱼᱟ᱾ ᱛᱚ ᱱᱚᱣᱟ ᱠᱚᱛᱮ ᱪᱮᱫ ᱪᱤᱠᱟᱹᱜᱼᱟ? ᱚᱱᱠᱟ ᱯᱮ ᱚᱞ ᱞᱮᱠᱷᱟᱱ ᱟᱨᱦᱚᱸ ᱦᱤᱱᱫᱩ ᱫᱷᱚᱨᱚᱢ ᱵᱟᱞᱟ ᱟᱵᱚᱨᱤᱱ ᱦᱚᱲ ᱟᱹᱰᱤ ᱞᱮᱠᱟ ᱛᱮᱠᱚ ᱠᱚᱪᱞᱚᱱ ᱠᱚᱣᱟ᱾ ᱡᱟᱦᱟᱸ ᱞᱮᱠᱟ ᱟᱯᱮᱭᱟᱜ ᱢᱟᱞᱫᱟ ᱡᱤᱞᱟᱹ ᱨᱮᱜᱮ ᱪᱮᱫ ᱜᱷᱚᱴᱚᱱᱟ ᱦᱩᱭ ᱞᱮᱱᱟ ᱯᱷᱮᱵᱽᱨᱩᱣᱟᱨᱤ ᱢᱟᱥ ᱨᱮ, ᱡᱮ ᱛᱨᱤᱱᱟᱢᱩᱞ ᱠᱚᱝᱜᱨᱮᱥ ᱥᱮᱫ ᱠᱷᱚᱡ ᱦᱚᱸ, ᱵᱤᱡᱮᱯᱤ ᱥᱮᱫ ᱠᱷᱚᱡ ᱦᱚᱸ ᱜᱚᱬᱚ ᱵᱤᱵᱟᱦ, ᱟᱸᱡᱚᱢ ᱟᱠᱟᱫ ᱟᱢ ᱛᱚ, ᱨᱚᱧᱡᱤᱛ? ᱟᱸᱡᱚᱢ, ᱥᱮᱱ ᱠᱟᱱᱟᱞᱤᱧ ᱚᱸᱰᱮ ᱟᱹᱞᱤᱧ᱾ ᱦᱳᱭ, ᱛᱚ ᱤᱧ ᱱᱚᱣᱟ ᱠᱟᱛᱷᱟ ᱵᱟᱹᱠᱤ ᱦᱚᱲ ᱠᱚ ᱵᱟᱲᱟᱭ ᱢᱟ ᱡᱮ ᱵᱟᱝᱜᱟᱞ ᱨᱮ ᱯᱮ ᱴᱷᱮᱱ ᱜᱚᱬᱚ ᱵᱤᱵᱟᱦ ᱧᱩᱛᱩᱢ ᱛᱮ ᱥᱟᱱᱛᱟᱲ ᱠᱚ ᱦᱚᱦᱚᱣᱟᱫ ᱠᱚᱣᱟ ᱡᱮ ᱟᱞᱮ ᱞᱮ ᱵᱟᱯᱞᱟ ᱯᱮᱭᱟ, ᱜᱚᱬᱚ ᱵᱤᱵᱟᱦ ᱢᱟᱱᱮ ᱥᱟᱢᱩᱦᱤᱠ ᱵᱤᱵᱟᱦ, ᱟᱨ ᱟᱞᱮ ᱴᱟᱠᱟ ᱯᱩᱭᱥᱟᱹ ᱞᱮ ᱮᱢᱟ ᱯᱮᱭᱟ, ᱥᱟᱢᱟᱱ ᱞᱮ ᱮᱢᱟ ᱯᱮᱭᱟ, ᱡᱚᱢ ᱞᱮ ᱮᱢᱟ ᱯᱮᱭᱟ, ᱚᱱᱟ ᱵᱟᱯᱞᱟ ᱨᱮᱭᱟᱜ ᱠᱷᱚᱨᱪᱟ ᱟᱞᱮᱭᱟᱜ᱾ ᱟᱹᱰᱤ ᱜᱟᱱ ᱦᱚᱲ ᱠᱚ ᱥᱮᱱ ᱮᱱᱟ᱾ ᱠᱟᱨᱚᱱ ᱫᱚ ᱟᱵᱚᱨᱮᱱ ᱦᱚᱲᱟᱜ ᱱᱤᱛ ᱪᱮᱫ ᱫᱚ ᱵᱮᱥᱟ, ᱪᱮᱫ ᱫᱚ ᱵᱟᱹᱲᱤᱡᱼᱟ, ᱪᱮᱫ ᱫᱚ ᱟᱯᱱᱟᱨᱟᱜ, ᱪᱮᱫ ᱫᱚ ᱟᱯᱱᱟᱨᱟᱜ ᱵᱟᱝ, ᱱᱚᱣᱟ ᱠᱚ ᱵᱟᱠᱚ ᱵᱟᱰᱟᱭᱮᱫᱼᱟ᱾ ᱞᱳᱵᱷ ᱞᱟᱞᱚᱪ ᱛᱮ, ᱨᱮᱸᱜᱮᱡ ᱛᱮ, ᱵᱟᱝ ᱵᱩᱡᱷᱟᱹᱣ ᱛᱮ, ᱟᱨ ᱟᱵᱚᱣᱟᱜ ᱱᱤᱛ ᱵᱷᱟᱥᱟ, ᱞᱤᱯᱤ, ᱫᱷᱚᱨᱚᱢ, ᱱᱚᱣᱟ ᱠᱚ ᱴᱷᱤᱠ ᱵᱟᱝ ᱵᱚ ᱥᱟᱡᱟᱣ ᱥᱟᱯᱲᱟᱣ ᱨᱩᱣᱟᱹᱲ ᱫᱟᱲᱮᱭᱟᱠᱟᱣᱫᱟ᱾ ᱱᱚᱣᱟ ᱠᱚ ᱨᱟᱹᱯᱩᱫ ᱮᱱᱟ, ᱠᱚᱢᱡᱳᱨ ᱮᱱᱟ᱾ ᱟᱨ ᱮᱴᱟᱜ ᱠᱚᱣᱟᱜ ᱫᱟᱲᱮ ᱫᱷᱚᱨᱚᱢ, ᱫᱟᱲᱮ ᱵᱷᱟᱥᱟ ᱟᱨ ᱡᱟᱦᱟᱸ ᱜᱮ ᱢᱮᱱᱟᱜᱼᱟ ᱚᱞ ᱯᱟᱲᱦᱟᱣ, ᱚᱱᱟᱛᱮ ᱟᱵᱚ ᱚᱱᱛᱮ ᱵᱚ ᱚᱨᱚᱜ ᱠᱟᱱᱟ, ᱩᱯᱟᱹᱭ ᱵᱟᱹᱱᱩᱜᱼᱟ᱾ ᱟᱫᱚ ᱠᱟᱸᱛ ᱨᱮ ᱚᱞ ᱥᱟᱱᱟ ᱯᱮ ᱠᱟᱱᱟ, ᱵᱟᱹᱧ ᱢᱟᱱᱟ ᱯᱮᱭᱟ, ᱞᱮᱠᱤᱱ ᱵᱚᱦᱚᱜ ᱨᱮ ᱚᱞ ᱦᱩᱭᱩᱜᱼᱟ ᱥᱮ ᱢᱟᱲᱟᱝ ᱫᱚ᱾ ᱱᱤᱛ ᱟᱵᱚ ᱵᱟᱝᱜᱟᱞ ᱨᱮ ᱚᱠᱚᱭ ᱫᱚ ᱥᱟᱹᱨᱤ ᱫᱷᱚᱨᱚᱢᱮ ᱢᱮᱱᱮᱜᱼᱟ, ᱚᱠᱚᱭ ᱫᱚ ᱮᱲᱮ ᱫᱷᱚᱨᱚᱢ, ᱟᱵᱚ ᱥᱟᱨᱱᱟ ᱫᱷᱚᱨᱚᱢ, ᱚᱠᱚᱭ ᱠᱷᱮᱨᱣᱟᱲ ᱫᱷᱚᱨᱚᱢ᱾ ᱟᱫᱚ ᱯᱩᱨᱟᱹ ᱵᱤᱵᱷᱨᱟᱱᱛᱤ ᱨᱮᱜᱮ ᱟᱹᱫᱤᱵᱟᱹᱥᱤ ᱫᱚ ᱱᱤᱛ ᱢᱮᱱᱟᱜ ᱠᱚᱣᱟ᱾ ᱟᱫᱚ ᱜᱚᱱᱚ ᱵᱤᱵᱟᱦ ᱡᱚᱦᱚᱜ ᱪᱤᱞᱤ ᱢᱟᱹᱡᱷᱤ ᱯᱟᱨᱜᱟᱱᱟ ᱦᱚᱸ ᱵᱟᱠᱚ ᱵᱤᱨᱳᱫᱷ ᱞᱟᱜᱼᱟ, ᱪᱤᱞᱤ ᱥᱚᱝᱜᱚᱴᱷᱚᱱ ᱦᱚᱸ ᱵᱟᱠᱚ ᱵᱤᱨᱳᱫᱷ ᱞᱟᱜᱼᱟ, ᱠᱮᱵᱚᱞ ᱟᱹᱫᱤᱵᱟᱹᱥᱤ ᱥᱮᱸᱜᱮᱞ ᱚᱵᱷᱤᱭᱟᱱᱮ ᱵᱤᱨᱳᱫᱷ ᱠᱮᱜᱼᱟ᱾ ᱟᱨ ᱟᱵᱚᱭᱤᱡ ᱞᱤᱰᱟᱨ ᱢᱟᱞᱫᱟ ᱡᱳᱱ ᱦᱮᱰ ᱢᱳᱦᱚᱱ ᱦᱟᱸᱥᱫᱟ, ᱩᱱᱤ ᱠᱚ ᱟᱨᱮᱥᱴ ᱠᱮᱫᱮᱭᱟ ᱵᱤᱨᱳᱫᱷ ᱵᱤᱨᱳᱫᱷ ᱛᱮ᱾ ᱞᱮᱠᱤᱱ ᱦᱚᱲ ᱫᱚ ᱢᱟᱲᱟᱝ ᱫᱚ ᱵᱟᱠᱚ ᱵᱩᱡᱷᱟᱹᱣ ᱞᱟᱜᱼᱟ᱾ ᱱᱮᱛᱟᱨ ᱫᱚᱧ ᱟᱸᱡᱚᱢᱮᱜᱼᱟ, ᱢᱳᱦᱚᱱ ᱦᱟᱸᱥᱫᱟ ᱨᱤᱯᱳᱨᱴ ᱮ ᱮᱢ ᱟᱠᱟᱣᱫᱤᱧᱟ ᱡᱮ ᱵᱟᱝᱜᱮ, ᱱᱚᱣᱟ ᱫᱚ ᱟᱵᱚ ᱦᱤᱱᱫᱩ ᱫᱷᱚᱨᱚᱢ ᱥᱮᱫ ᱤᱫᱤ ᱵᱚᱱ ᱞᱟᱹᱜᱤᱫ ᱞᱳᱵᱷ ᱞᱟᱞᱚᱪ ᱮᱢ ᱠᱟᱛᱮ ᱜᱚᱬᱚ ᱵᱤᱵᱟᱦ ᱪᱮ ᱥᱟᱢᱩᱦᱤᱠ ᱵᱤᱵᱟᱦ ᱨᱮᱭᱟᱜ ᱠᱟᱨᱡᱚᱠᱨᱚᱢ ᱠᱚ ᱫᱚᱦᱚ ᱞᱟᱜᱼᱟ᱾ ᱛᱚ ᱤᱧᱟᱹᱜ ᱢᱮᱱ ᱨᱮᱭᱟᱜ ᱨᱚᱧᱡᱤᱛ, ᱟᱵᱚᱣᱟᱜ ᱱᱤᱛ ᱫᱚ ᱵᱮᱥᱤᱠ ᱯᱨᱟᱭᱢᱟᱨᱤ ᱠᱟᱹᱢᱤ ᱫᱚ ᱠᱟᱱᱟ ᱦᱚᱲ ᱠᱚᱣᱟᱜ ᱵᱚᱦᱚᱜ ᱴᱷᱤᱠ ᱞᱟᱹᱜᱤᱫ᱾ ᱦᱚᱲ ᱠᱚᱣᱟᱜ ᱵᱚᱦᱚᱜ ᱵᱟᱭ ᱴᱷᱤᱠ ᱞᱮᱱᱠᱷᱟᱱ, ᱚᱱᱟᱢ ᱚᱞ ᱠᱮᱜᱼᱟ, ᱟᱵᱚᱭᱤᱡ ᱜᱮ ᱚᱠᱚᱭ ᱪᱚᱢ ᱮᱴᱟᱣᱮ ᱥᱮᱱᱚᱜᱼᱟ᱾ ᱦᱤᱱᱫᱩ ᱫᱷᱚᱨᱚᱢ ᱣᱟᱞᱟ ᱯᱩᱭᱥᱟᱹ ᱠᱚ ᱮᱢᱟᱭᱟ, ᱮᱴᱟ ᱛᱩᱢᱤ ᱢᱤᱪᱷᱮ ᱫᱟᱣ, ᱢᱮᱱ ᱠᱟᱛᱮ ᱢᱤᱴᱷᱟᱹᱣ ᱦᱚᱴᱚ ᱠᱟᱜᱼᱟ᱾ ᱡᱮᱭᱥᱮ, ᱦᱚᱞᱟ ᱜᱮ ᱚᱠᱚᱭ ᱪᱚ ᱢᱤᱫᱴᱟᱝ ᱠᱟᱹᱦᱱᱤ ᱞᱟᱹᱭ ᱠᱮᱜᱼᱟ, ᱟᱛᱩ ᱨᱮ ᱡᱟᱦᱟᱸ ᱥᱟᱨᱵᱚᱡᱚᱱᱤᱠ ᱡᱟᱭᱜᱟ ᱢᱮᱱᱟᱜᱼᱟ, ᱦᱟᱥᱟ, ᱚᱸᱰᱮ ᱛᱨᱤᱱᱚᱢᱩᱞ ᱠᱚᱝᱜᱨᱮᱥ ᱫᱚ ᱫᱟᱨᱮ ᱨᱚᱦᱚᱭ ᱦᱚᱪᱚ ᱠᱟᱛᱮ ᱚᱱᱟ ᱡᱟᱭᱜᱟᱭ ᱮᱥᱮᱫ ᱮᱫᱟ᱾ ᱟᱞᱮ ᱱᱚᱰᱮᱱᱟᱜ ᱜᱷᱚᱴᱚᱱᱟ ᱜᱮ ᱦᱩᱭ ᱠᱟᱱᱟ ᱵᱟᱹᱵᱩᱯᱩᱨ ᱚᱧᱪᱚᱞ ᱨᱮᱭᱟᱜ᱾ ᱦᱳᱭ, ᱟᱫᱚ ᱩᱱᱠᱩ ᱦᱚᱸ ᱥᱟᱱᱛᱟᱲ ᱜᱮ ᱱᱚᱣᱟ ᱠᱚ ᱠᱟᱹᱢᱤ ᱠᱟᱱᱟ, ᱛᱨᱤᱱᱚᱢᱩᱞ ᱠᱚᱝᱜᱨᱮᱥ ᱨᱮᱱ ᱡᱩᱵᱚ ᱥᱚᱢᱤᱛᱤ ᱠᱚ, ᱡᱩᱵᱚ ᱠᱟᱹᱢᱤᱭᱟᱹ ᱠᱚ᱾ ᱢᱮᱱᱠᱷᱟᱱ ᱟᱵᱚᱨᱮᱱ ᱟᱯᱮ ᱥᱮᱸᱜᱮᱞ ᱚᱵᱷᱤᱭᱟᱱ ᱣᱟᱞᱟ ᱥᱮᱱ ᱠᱟᱛᱮ ᱵᱩᱡᱷᱟᱹᱣ, ᱵᱩᱡᱷᱟᱹᱣ, ᱵᱩᱡᱷᱟᱹᱣ ᱛᱮ ᱟᱛᱳ ᱨᱮᱱ ᱢᱟᱹᱡᱷᱤ ᱦᱟᱲᱟᱢ ᱟᱨ ᱵᱟᱹᱠᱤ ᱠᱚ ᱵᱩᱡᱷᱟᱹᱣ ᱧᱟᱢ ᱠᱮᱜᱼᱟ ᱡᱮ ᱱᱚᱣᱟ ᱫᱚ ᱟᱵᱚᱣᱟᱜ ᱥᱚᱨᱵᱚᱡᱚᱱᱤᱠ ᱦᱟᱥᱟ ᱠᱟᱱᱟ, ᱡᱟᱭᱜᱟ ᱠᱟᱱᱟ, ᱟᱵᱚᱣᱟᱜ ᱩᱯᱚᱡᱳᱜᱽ ᱞᱟᱹᱜᱤᱫ, ᱵᱚᱸᱜᱟ ᱵᱩᱨᱩ ᱞᱟᱹᱜᱤᱫ ᱪᱮ ᱠᱟᱰᱟ ᱰᱟᱝᱨᱤ ᱠᱚ ᱚᱸᱰᱮ ᱠᱚ ᱟᱹᱛᱤᱧ ᱟᱠᱚ ᱟᱨ ᱮᱴᱟᱜ ᱠᱟᱹᱢᱤ ᱠᱚ ᱞᱟᱹᱜᱤᱫ᱾ ᱟᱫᱚ ᱜᱚᱴᱟ ᱫᱟᱨᱮ ᱠᱚ ᱨᱚᱦᱚᱭ ᱠᱟᱛᱮ ᱚᱱᱟ ᱢᱟ ᱵᱚᱱᱚᱵᱷᱩᱢᱤ ᱞᱮᱠᱟ ᱥᱚᱨᱠᱟᱨᱮ ᱠᱮᱯᱪᱟᱨ ᱮᱫᱟᱭ᱾ ᱟᱫᱚ ᱛᱟᱭᱚᱢ ᱱᱩᱠᱩ ᱠᱚ ᱨᱮᱵᱮᱱ ᱮᱱᱟ ᱟᱹᱛᱩ ᱨᱮᱱ, ᱤᱱᱟᱹ ᱠᱷᱟᱱ ᱫᱚ ᱢᱟᱱᱟᱭᱮᱱᱟ᱾ ᱛᱚ ᱚᱱᱮ ᱜᱮ ᱠᱟᱛᱷᱟ ᱫᱚ, ᱵᱟᱝ ᱵᱩᱡᱷᱟᱹᱣ ᱞᱮᱠᱷᱟᱱ, ᱦᱚᱲ ᱠᱚᱣᱟᱜ ᱵᱚᱦᱚᱜ ᱱᱤᱛ ᱵᱟᱵᱚ ᱴᱷᱤᱠ ᱞᱮᱠᱷᱟᱱ, ᱟᱫᱚ ᱤᱧ ᱫᱚ ᱱᱤᱛ ᱫᱚ ᱢᱟᱨᱟᱝ ᱢᱟᱨᱟᱝ ᱠᱟᱹᱢᱤ ᱫᱚ ᱵᱟᱹᱧ ᱞᱟᱹᱭ ᱟᱯᱮᱭᱟ, ᱵᱟᱠᱷᱟᱱ ᱚᱠᱟ ᱠᱚᱨᱮ ᱯᱮ ᱱᱮᱭᱟᱜᱼᱟ, ᱫᱟᱯᱟᱞᱟ, ᱛᱟᱭᱚᱢ ᱱᱚᱣᱟ ᱟᱥᱞᱤ ᱠᱟᱹᱢᱤ ᱜᱮ ᱴᱷᱟᱠᱮᱫᱚᱜᱼᱟ᱾ ᱡᱮᱭᱥᱮ ᱢᱩᱨᱛᱤ ᱚᱪᱚᱜ ᱯᱮ ᱥᱮᱱᱚᱜ ᱠᱷᱟᱱ ᱛᱤᱱᱟᱹᱜ ᱜᱟᱱ ᱵᱟᱝ ᱵᱩᱡᱷᱟᱹᱣ ᱠᱚᱫᱚ ᱠᱚ ᱱᱮᱭᱟᱜᱼᱟ ᱪᱮ ᱵᱟᱝ? ᱛᱷᱟᱱᱟ ᱯᱩᱞᱤᱥ ᱦᱚᱸᱠᱚ ᱥᱮᱱᱚᱜᱼᱟ, ᱟᱯᱮ ᱠᱷᱤᱞᱟᱯ ᱨᱮᱠᱚ ᱠᱚᱢᱯᱞᱮᱱᱟ ᱟᱨ ᱟᱯᱮ ᱪᱮᱛᱟᱱ ᱨᱮ ᱠᱨᱤᱢᱤᱱᱟᱞ ᱠᱮᱥ ᱦᱩᱭᱩᱜᱼᱟ᱾ ᱛᱷᱟᱱᱟ ᱦᱤᱡᱩᱜ ᱥᱮᱱᱚᱜ ᱪᱮ ᱡᱮᱞ ᱨᱮᱯᱮ ᱥᱮᱱᱚᱜᱼᱟ ᱪᱮ ᱠᱳᱨᱴ ᱨᱮᱯᱮ ᱥᱮᱱᱚᱜᱼᱟ, ᱚᱱᱟ ᱢᱮᱱᱛᱮ ᱚᱱᱟ ᱵᱚ ᱛᱷᱤᱨ ᱠᱚᱜᱼᱟ, ᱚᱱᱟ ᱫᱚ ᱵᱟᱹᱧ ᱢᱮᱱᱮᱜᱼᱟ᱾ ᱞᱮᱠᱤᱱ ᱦᱚᱲ ᱜᱮ ᱵᱩᱡᱷᱟᱹᱣ ᱠᱚᱯᱮ ᱢᱟᱲᱟᱝ ᱡᱮ ᱟᱵᱚ ᱫᱚ ᱦᱤᱱᱫᱩ ᱫᱚᱵᱚ ᱵᱟᱝ ᱠᱟᱱᱟ, ᱤᱥᱟᱹᱭ ᱦᱚᱸᱵᱚ ᱵᱟᱝ ᱠᱟᱱᱟ, ᱢᱩᱥᱚᱞᱢᱟᱱ ᱦᱚᱸᱵᱚ ᱵᱟᱝ ᱠᱟᱱᱟ᱾ ᱟᱵᱚ ᱫᱚ ᱡᱟᱦᱮᱨ ᱛᱷᱟᱱ ᱨᱮ ᱵᱚᱸᱜᱟᱜ ᱦᱚᱲ, ᱱᱤᱛ ᱫᱚ ᱥᱟᱸᱜᱮ ᱦᱚᱲ ᱵᱚ ᱧᱩᱛᱩᱢ ᱟᱠᱟᱫᱼᱟ ᱥᱟᱨᱱᱟ ᱫᱷᱚᱨᱚᱢ᱾ ᱛᱚ ᱥᱟᱨᱱᱟ ᱫᱷᱚᱨᱚᱢ ᱨᱮᱫᱚ ᱠᱟᱹᱞᱤ ᱯᱩᱡᱟᱹ, ᱫᱩᱨᱜᱟᱹ ᱯᱩᱡᱟᱹ, ᱥᱤᱵ ᱯᱩᱡᱟᱹ ᱠᱚᱫᱚ ᱵᱟᱭ ᱦᱩᱭᱩᱜᱼᱟ᱾ ᱱᱚᱣᱟ ᱠᱚᱫᱚ ᱵᱟᱵᱚ ᱦᱩᱭᱟ᱾ ᱟᱨ ᱚᱱᱟ ᱢᱮᱱᱛᱮ ᱚᱠᱚᱭ ᱠᱚ ᱢᱩᱨᱛᱤ ᱠᱚ ᱞᱟᱜᱟᱣ ᱟᱠᱟᱫᱼᱟ, ᱢᱮᱛᱟ ᱠᱚᱯᱮ, ᱱᱚᱣᱟ ᱫᱚᱠᱚ ᱤᱫᱤ ᱨᱩᱣᱟᱹᱲ ᱢᱟ᱾ ᱚᱱᱠᱟ ᱚᱱᱠᱟᱛᱮ ᱜᱟᱞᱢᱟᱨᱟᱣ ᱞᱮᱠᱷᱟᱱ ᱮᱠ ᱥᱚᱯᱛᱟ, ᱫᱩ ᱥᱚᱯᱛᱟ ᱛᱟᱭᱚᱢ ᱦᱚᱲ ᱚᱠᱚᱭ ᱟᱹᱜᱩ ᱟᱠᱟᱫ ᱠᱚᱣᱟᱭ, ᱩᱱᱤ ᱠᱚ ᱢᱮᱛᱟᱭ ᱜᱮ ᱚᱱᱠᱟ ᱡᱮ, "আপনারা এই মূর্তিটাকে নিয়ে যান, আমাদের তো আদিবাসীরা হিন্দু নাই, আমরা এইসব পূজা পাঠ আমরা করেন নাই।" ᱟᱫᱚ ᱟᱯᱮ ᱠᱚᱫᱚ ᱟᱞᱚᱯᱮ ᱠᱟᱹᱢᱤᱭᱟ, ᱵᱟᱠᱷᱟᱱ ᱟᱹᱵᱤᱱ ᱵᱤᱱ ᱢᱮᱱ ᱠᱮᱫ ᱞᱮᱠᱟ, ᱥᱮᱸᱜᱮᱞ ᱚᱵᱷᱤᱭᱟᱱ ᱣᱟᱞᱟ ᱠᱟᱱᱟ ᱠᱚ, ᱢᱩᱨᱛᱤ ᱜᱮ ᱵᱟᱠᱚ ᱚᱪᱚᱜ ᱫᱟᱲᱮᱭᱟᱜ ᱠᱷᱟᱱ ᱪᱮᱫ ᱠᱚ ᱠᱟᱹᱢᱤᱭᱟ? ᱚᱱᱠᱟ ᱟᱞᱚᱯᱮ ᱜᱟᱞᱢᱟᱨᱟᱣᱟ᱾ ᱱᱚᱣᱟ ᱫᱚ ᱱᱮᱭᱟᱜ ᱜᱟᱞᱢᱟᱨᱟᱣ ᱠᱟᱱᱟ, ᱛᱟᱯᱟᱢ ᱜᱟᱞᱢᱟᱨᱟᱣ᱾ ᱛᱟᱯᱟᱢ ᱟᱨ ᱱᱮᱭᱟᱜ ᱛᱮᱫᱚ ᱱᱚᱣᱟ ᱥᱚᱢᱟᱡᱽ ᱥᱩᱫᱷᱟᱹᱨ ᱟᱨ ᱡᱩᱢᱤᱫ ᱫᱚ ᱵᱟᱭ ᱦᱩᱭ ᱫᱟᱲᱮᱭᱟᱜᱼᱟ᱾ ᱡᱩᱢᱤᱫ ᱫᱚ ᱛᱚᱵᱮ ᱮᱱᱟᱝ ᱦᱩᱭ ᱫᱟᱲᱮᱭᱟᱜᱼᱟ ᱡᱚᱠᱷᱚᱱ ᱟᱵᱚᱣᱟᱜ ᱵᱚᱦᱚᱜ ᱴᱷᱤᱠᱚᱜᱼᱟ᱾ ᱢᱟᱨᱮ ᱰᱟᱦᱟᱨ ᱢᱟᱨᱮ ᱩᱭᱦᱟᱹᱨ ᱠᱷᱚᱡ ᱱᱟᱣᱟ ᱰᱟᱦᱟᱨ ᱱᱟᱣᱟ ᱩᱭᱦᱟᱹᱨ ᱵᱚᱞᱚ ᱞᱮᱱᱠᱷᱟᱱ ᱜᱮ ᱦᱚᱲᱟᱜ ᱫᱟᱲᱮ ᱵᱮᱱᱟᱜᱼᱟ, ᱡᱮᱛᱮ ᱦᱚᱲ ᱠᱚ ᱡᱩᱢᱤᱫᱚᱜᱼᱟ᱾ ᱟᱨ ᱡᱩᱢᱤᱫ ᱞᱮᱱᱠᱷᱟᱱ ᱠᱚ ᱟᱡ ᱛᱮᱜᱮ ᱱᱚᱣᱟ ᱠᱚᱫᱚ ᱪᱟᱵᱟᱜᱼᱟ᱾ ᱟᱨ ᱵᱟᱠᱚ ᱡᱩᱢᱤᱫ ᱞᱮᱱᱠᱷᱟᱱ ᱟᱛᱳ ᱨᱮᱱ ᱜᱮ ᱟᱫᱷᱟ ᱦᱚᱲ ᱫᱚ ᱢᱩᱨᱛᱤ ᱥᱟᱯᱳᱨᱴ ᱨᱮᱠᱚ ᱛᱟᱦᱮᱱᱟ, ᱟᱫᱷᱟ ᱵᱤᱨᱳᱫᱷ ᱨᱮᱠᱚ ᱛᱟᱦᱮᱱᱟ᱾ ᱤᱱᱟᱹᱠᱷᱟᱱ ᱟᱵᱚ ᱜᱮ ᱚᱸᱰᱮ ᱛᱟᱯᱟᱢ ᱛᱚᱯᱚᱞ ᱜᱚᱯᱚᱡ ᱠᱚ ᱥᱮᱫ ᱵᱚ ᱥᱮᱱᱚᱜ᱾ ᱛᱚ ᱱᱚᱣᱟ ᱜᱮ ᱤᱧᱟᱹᱜ ᱡᱚᱵᱟᱵ ᱱᱤᱛ ᱫᱚ᱾ ᱴᱷᱤᱠ, ᱥᱟᱨᱦᱟᱣ᱾ ᱴᱷᱤᱠ ᱜᱮᱭᱟ᱾